ᱡᱚᱦᱟᱨ ᱜᱮ ᱥᱟᱱᱟᱢ ᱠᱚ᱾ ᱫᱮᱞᱟ ᱵᱚᱱ ᱛᱮᱦᱮᱧ ᱟᱨ ᱢᱤᱫ ᱠᱩᱠᱞᱤ ᱨᱮᱭᱟᱜ ᱞᱟᱹᱱᱟᱹᱭ ᱵᱚᱱ ᱟᱸᱡᱚᱢ ᱞᱮᱜᱮ᱾ ᱚᱱᱟ ᱠᱩᱠᱞᱤ ᱫᱚ ᱦᱩᱭᱩᱜ ᱠᱟᱱᱟ, ᱡᱮᱛᱮ ᱵᱮᱲᱮ ᱱᱟᱦᱟᱜ ᱢᱤᱫ ᱰᱟᱺᱜᱩᱣᱟᱹ ᱠᱚᱲᱟ ᱚᱲᱟᱜ ᱛᱮ ᱢᱤᱫ ᱵᱟᱹᱦᱩ ᱠᱩᱲᱤ ᱟᱹᱜᱩᱭᱮ ᱠᱟᱱᱟᱭ, ᱤᱱ ᱡᱚᱦᱚᱜ ᱱᱟᱦᱟᱜ ᱡᱮᱛᱮ ᱵᱮᱲᱮ ᱱᱟᱦᱟᱜ ᱜᱟᱞᱢᱟᱨᱟᱣ ᱨᱮᱠᱚ ᱠᱩᱞᱤ ᱟᱠᱟᱫ ᱠᱤᱱᱟ, ᱚᱱᱟ ᱨᱮᱭᱟᱜ ᱜᱮ ᱢᱤᱫ ᱠᱩᱠᱞᱤᱧ ᱟᱸᱡᱚᱢ ᱟᱵᱚᱱ ᱠᱟᱱᱟ᱾ ᱵᱟᱹᱲᱭᱟᱹ ᱢᱟᱫ ᱫᱚ ᱚᱠᱟ ᱵᱚᱱ ᱢᱮᱛᱟᱜᱼᱟ ᱟᱨ ᱡᱟᱹᱱᱩᱢ ᱢᱟᱫ ᱫᱚ ᱚᱠᱟ ᱵᱚᱱ ᱢᱮᱛᱟᱜᱼᱟ? ᱫᱮᱞᱟ ᱵᱚᱱ ᱟᱸᱡᱚᱢ ᱞᱮᱜᱮ᱾ ᱡᱩᱫᱤ ᱱᱟᱦᱟᱜ ᱠᱤᱱ ᱠᱚ ᱠᱩᱞᱤ ᱟᱠᱟᱫ ᱠᱤᱱᱟ, ᱵᱟᱹᱲᱭᱟᱹ ᱢᱟᱫ ᱥᱮ ᱵᱟᱹᱵᱩ ᱡᱟᱹᱱᱩᱢ ᱢᱟᱫ ᱮᱢ ᱟᱹᱜᱩ ᱟᱠᱟᱫᱮᱭᱟ? ᱚᱱᱟ ᱱᱟᱦᱟᱜ ᱡᱮᱛᱮ ᱵᱮᱲᱮ ᱱᱟᱦᱟᱜ ᱠᱚᱲᱟ ᱠᱚ ᱠᱩᱞᱤ ᱠᱟᱫᱮᱭᱟ, ᱮᱱᱠᱷᱟᱱ ᱚᱱᱟ ᱨᱮᱭᱟᱜ ᱞᱟᱹᱱᱟᱹᱭ ᱫᱚ ᱠᱚᱲᱟᱭᱤᱡ ᱫᱚ ᱪᱮᱫ ᱮ ᱢᱮᱱᱟ? ᱫᱮᱞᱟ ᱵᱚᱱ ᱚᱱᱟᱜᱤᱧ ᱟᱸᱡᱚᱢ ᱟᱵᱚᱱ ᱠᱟᱱᱟ᱾ ᱟᱫᱚ ᱚᱱᱟ ᱨᱮᱫᱚ ᱱᱟᱦᱟᱜ ᱮ ᱞᱟᱹᱭᱟ, ᱡᱩᱫᱤ ᱰᱟᱺᱜᱩᱣᱟᱹᱤᱡ ᱜᱮ ᱟᱹᱜᱩ ᱠᱟᱫᱮᱭᱟ ᱢᱮᱱᱠᱷᱟᱱ ᱵᱟᱹᱲᱭᱟᱹ ᱢᱟᱫ ᱮ ᱞᱟᱹᱭᱟ, ᱟᱨ ᱡᱩᱫᱤ ᱩᱱᱤ ᱠᱩᱲᱤ ᱡᱟᱦᱟᱸ ᱨᱮ ᱡᱟᱶᱟᱭ ᱠᱟᱱᱟᱭ, ᱡᱟᱶᱟᱭ ᱛᱟᱭᱚᱢ ᱟᱹᱜᱩ ᱠᱟᱫᱮᱭᱟᱭ, ᱮᱱᱠᱷᱟᱡ ᱫᱚ ᱡᱟᱹᱱᱩᱢ ᱢᱟᱫ ᱮ ᱢᱮᱱᱟᱭ᱾ ᱡᱟᱹᱱᱩᱢ ᱢᱟᱫ ᱫᱚ ᱱᱚᱣᱟ ᱠᱷᱟᱹᱛᱤᱨ ᱢᱮᱱᱟᱭ, ᱩᱱᱤ ᱫᱚ ᱡᱟᱹᱱᱩᱢ ᱪᱮᱛᱟᱱ ᱠᱷᱚᱱ, ᱢᱮᱱᱫᱚ ᱡᱟᱶᱟᱭ ᱪᱮᱛᱟᱱ ᱠᱚᱨᱮ ᱠᱷᱚᱱᱮ ᱟᱹᱜᱩ ᱠᱟᱫᱮ ᱠᱷᱟᱹᱛᱤᱨ ᱡᱟᱹᱱᱩᱢ ᱢᱟᱫ ᱫᱚᱵᱚᱱ ᱢᱮᱱᱮᱜᱼᱟ᱾ ᱢᱟ ᱛᱚᱵᱮ ᱧᱟᱯᱟᱢ ᱫᱚᱥᱟᱨ ᱵᱷᱤᱰᱤᱭᱳ ᱨᱮ᱾